ᱠᱟᱨᱟᱢᱫᱟ ᱵᱟᱡᱟᱨ ᱠᱷᱚᱱ ᱡᱚᱛᱚᱣᱟᱜ ᱤᱧ ᱠᱤᱨᱤᱧ ᱟᱹᱜᱩ ᱠᱮᱫᱟ, ᱯᱟᱹᱭᱜᱟᱹᱱ, ᱞᱤᱯᱩᱨ, ᱡᱷᱩᱢᱠᱟᱹ, ᱯᱷᱤᱨᱤ ᱠᱚ᱾ ᱟᱨ ᱱᱩᱭ ᱢᱟ, ᱱᱩᱭ ᱨᱟᱭᱢᱟᱛ ᱢᱟ ᱵᱟᱯᱞᱟ ᱦᱚᱸ ᱵᱟᱭ ᱵᱟᱯᱞᱟᱜ ᱠᱟᱱ ᱫᱚ᱾ ᱥᱟᱞᱟ ᱵᱟᱯᱞᱟ ᱪᱮᱭᱟ ᱵᱟᱹᱲᱤᱡ ᱮᱱ ᱛᱟᱭᱟ ᱥᱮ? ᱱᱩᱭ ᱵᱟᱯᱞᱟ ᱨᱤᱧ ᱫᱚᱱᱟ, ᱚᱱᱟ ᱤᱭᱟᱹᱛᱮ ᱥᱚᱵ ᱤᱧ ᱠᱤᱨᱤᱧ ᱞᱮᱫᱟ᱾ ᱵᱮᱠᱟᱨ ᱵᱮᱠᱟᱨ ᱤᱱᱟᱹᱜ ᱴᱟᱠᱟᱧ ᱯᱷᱟᱥᱟᱣ ᱠᱮᱫᱟ ᱚᱱᱟ ᱨᱮ᱾ ᱚᱱᱟ ᱯᱷᱟᱹᱜᱩᱱ ᱨᱮᱦᱚᱸ ᱵᱟᱭ ᱵᱟᱯᱞᱟ ᱞᱮᱱᱟ, ᱚᱱᱟ ᱪᱟᱹᱛ ᱨᱮᱦᱚᱸ ᱵᱟᱭ ᱵᱟᱯᱞᱟ ᱞᱮᱱᱟ, ᱱᱚᱣᱟ ᱵᱟᱹᱭᱥᱟᱹᱠᱷ ᱨᱮᱦᱚᱸ ᱵᱟᱯᱞᱟᱜᱼᱟ ᱥᱮ ᱵᱟᱝ? ᱥᱮ ᱪᱟᱵᱟ ᱠᱮᱫᱟ ᱠᱚ ᱱᱚᱣᱟ ᱵᱟᱯᱞᱟ ᱫᱚ? ᱛᱤᱱᱟᱹᱜ ᱫᱤᱱ ᱦᱩᱭᱱᱟ? ᱡᱟᱹᱨᱩᱲ ᱠᱚ ᱵᱟᱯᱞᱟ ᱠᱚᱜ ᱜᱮᱭᱟ᱾ ᱱᱮᱛᱟᱨ ᱢᱟ ᱧᱮᱞ ᱦᱚᱸ ᱵᱟᱭ ᱧᱮᱞᱚᱜ ᱠᱟᱱ, ᱚᱠᱟᱨᱮ ᱛᱟᱦᱮᱱ ᱠᱟᱱᱟ? ᱪᱮᱫ ᱠᱟᱱᱟ ᱢᱮ ᱜᱷᱟᱱᱴᱟ? ᱮᱭᱟ ᱢᱟᱥᱟᱝ, ᱪᱤᱠᱟ ᱦᱚᱸ ᱵᱟ, ᱨᱟᱭᱢᱟᱛᱟᱜ ᱵᱟᱯᱞᱟ ᱨᱮᱭᱟᱜ ᱜᱮ ᱩᱭᱦᱟᱹᱨ ᱦᱤᱡᱩᱜ ᱠᱟᱱ ᱛᱟᱦᱮᱱᱟ᱾ ᱮᱭᱟ, ᱩᱱᱤ ᱵᱟᱯᱞᱟ ᱫᱚᱢ ᱩᱭᱦᱟᱹᱨ ᱫᱟ, ᱩᱱᱤ ᱢᱟ ᱵᱟᱯᱞᱟ ᱦᱚᱸ ᱟᱹᱣᱨᱤ ᱵᱟᱯᱞᱟ᱾ ᱮᱭᱟ, ᱟᱹᱰᱤ ᱫᱤᱱ ᱨᱮ ᱵᱟᱯᱞᱟ ᱢᱟ ᱡᱩᱛ ᱠᱟᱱ ᱛᱟᱭ, ᱛᱤᱥ ᱟᱫᱚᱭ ᱵᱟᱯᱞᱟᱜᱼᱟ? ᱩᱱᱤᱭᱟᱜ ᱵᱟᱯᱞᱟ ᱨᱮ ᱱᱟᱹᱴᱩᱣᱟᱹᱧ ᱫᱚᱱ ᱠᱮᱭᱟ, ᱟᱹᱰᱤ ᱴᱟᱠᱟ ᱨᱮᱭᱟᱜ ᱥᱟᱯᱟᱵ ᱤᱧ ᱠᱤᱨᱤᱧ ᱠᱟᱫᱟ᱾ ᱮᱭᱟ, ᱩᱱᱤᱭᱟᱜ ᱵᱟᱯᱞᱟ ᱫᱚ ᱟᱞᱚᱢ ᱟᱥᱚᱜᱼᱟ᱾ ᱩᱱᱟᱹᱜ ᱫᱤᱱ ᱠᱷᱚᱱ ᱮ ᱢᱮᱱᱫᱟᱭ ᱵᱟᱯᱞᱟ, ᱵᱟᱯᱞᱟ, ᱟᱨ ᱵᱟᱯᱞᱟ ᱜᱮ ᱵᱟᱭ ᱵᱟᱯᱞᱟᱜ ᱠᱟᱱᱟ᱾ ᱪᱤᱠᱟᱛᱮ ᱵᱟᱹᱧ ᱟᱥᱟᱜᱼᱟ? ᱵᱟᱯᱞᱟ ᱪᱟᱵᱟᱭᱮᱱ ᱛᱟᱭᱟ ᱥᱮ? ᱮᱭᱟ, ᱪᱟᱵᱟ ᱫᱚ ᱵᱟᱝ ᱪᱟᱵᱟ ᱟᱠᱟᱱ ᱛᱟᱭᱟ, ᱵᱟᱯᱞᱟᱜ ᱜᱮᱭᱟᱭ ᱦᱟᱸᱜ᱾ ᱯᱟᱥᱮᱡ ᱫᱤᱱ ᱴᱷᱤᱠᱟᱹᱱ ᱟᱹᱣᱨᱤ ᱠᱚ ᱜᱚᱴᱟᱭ᱾ ᱮᱭᱟ ᱢᱟᱥᱟᱝ, ᱱᱮᱛᱟᱨ ᱫᱚ ᱨᱟᱭᱢᱟ ᱛᱮᱢ ᱧᱟᱯᱟᱢ ᱵᱟᱲᱟᱭ ᱠᱟᱱᱟ ᱥᱮ ᱵᱟᱝ? ᱮᱭᱟ, ᱨᱟᱭᱢᱟ ᱛᱟᱢᱟ ᱫᱚ ᱵᱟᱹᱜᱤᱭᱟᱭ ᱢᱮ᱾ ᱵᱟᱹᱨᱭᱟᱹᱛ ᱫᱚᱱ ᱥᱟᱱᱟᱭᱮᱫ ᱢᱮᱭᱟ, ᱱᱟᱹᱴᱩᱣᱟᱹ ᱫᱚᱱ ᱥᱟᱱᱟᱭᱮᱫ ᱢᱮᱭᱟ, ᱛᱚ ᱮᱴᱟᱜ ᱦᱚᱲᱟᱜ ᱨᱮ ᱫᱚᱱ ᱢᱮ᱾ ᱩᱱᱤ ᱫᱚᱭ ᱵᱟᱯᱞᱟ ᱦᱚᱪᱚ ᱵᱟᱝ ᱦᱚᱪᱚ᱾ ᱮᱭᱟ, ᱚᱠᱚᱭᱟᱜ ᱨᱮᱢ ᱫᱚᱱᱟ? ᱡᱚᱛᱚ ᱦᱚᱲ ᱜᱮᱛᱚ ᱵᱟᱯᱞᱟ ᱡᱩᱛ ᱠᱟᱛᱮ ᱠᱚ ᱛᱷᱤᱨ ᱛᱷᱟᱨ ᱪᱟᱵᱟᱣ ᱠᱟᱱᱟ᱾ ᱟᱨ ᱱᱩᱭ ᱢᱟᱛᱚ ᱟᱛᱳ ᱨᱮᱱ ᱠᱚᱲᱟ ᱠᱟᱱᱟᱭ, ᱚᱱᱟᱛᱤᱧ ᱢᱮᱱᱫᱟ ᱱᱩᱭᱟᱜ ᱨᱮᱜᱮ ᱨᱟᱹᱥᱠᱟᱹᱧ ᱪᱟᱵᱟᱣ ᱠᱟᱛᱤᱧ ᱦᱟᱸᱜ᱾ ᱮᱭᱟ ᱢᱟᱥᱟᱝ, ᱨᱟᱭᱢᱟ ᱡᱩᱫᱤ ᱡᱟᱦᱟᱸ ᱛᱤᱨᱮᱢ ᱧᱟᱯᱟᱢ ᱞᱟᱭ ᱠᱷᱟᱱ, ᱢᱮᱛᱟᱭ ᱢᱮ ᱱᱩᱭ ᱟᱢ ᱜᱷᱟᱱᱴᱟᱭ ᱠᱷᱚᱡᱽ ᱠᱟᱜ ᱢᱮᱭᱟ ᱦᱟᱸᱜ᱾ ᱴᱷᱤᱠ ᱜᱮᱭᱟ ᱦᱟᱸᱜ, ᱟᱪᱪᱷᱟ, ᱧᱟᱯᱟᱢ ᱞᱟᱭ ᱠᱷᱟᱱ ᱤᱧ ᱞᱟᱹᱭᱟᱹᱧ ᱦᱟᱸᱜ᱾ ᱨᱟᱭᱢᱟ ᱫᱚ ᱟᱹᱰᱤ ᱡᱳᱨ ᱫᱚ ᱵᱟᱯᱞᱟ ᱥᱮᱴᱮᱨ ᱱᱟ ᱥᱮ? ᱤᱭᱟᱹ, ᱪᱤᱠᱟ ᱠᱟᱛᱮᱢ ᱵᱟᱯᱞᱟᱜᱼᱟ? ᱱᱮᱰᱟ ᱜᱚᱴᱟ ᱩᱨᱤᱡᱚᱜᱼᱟ ᱛᱚᱵᱮ ᱛᱚ᱾ ᱵᱟᱯᱞᱟ ᱜᱮ ᱵᱟᱞᱮ ᱱᱮᱰᱟ ᱜᱚᱴᱟ ᱩᱨᱤᱡ ᱫᱟᱲᱮᱭᱟᱜ ᱠᱟᱱ᱾ ᱚᱱᱮ ᱯᱷᱟᱹᱜᱩᱱ ᱨᱮᱢᱟ ᱥᱤᱵᱨᱟᱹᱛ ᱵᱟᱝ ᱯᱟᱨᱚᱢ ᱟᱠᱟᱱ ᱛᱟᱦᱮᱸ᱾ ᱟᱨ ᱚᱸᱰᱮ ᱪᱟᱹᱛ ᱨᱮᱢᱟ ᱤᱧ ᱞᱟᱹᱴᱩᱭᱤᱡ ᱵᱚᱭᱦᱟ ᱠᱟᱹᱱᱟᱹᱧ, ᱚᱱᱟ ᱤᱭᱟᱹᱛᱮ ᱵᱟᱯᱞᱟ ᱵᱟᱝ ᱡᱩᱛ ᱞᱮᱱᱟ ᱚᱱᱟ ᱫᱚ᱾ ᱟᱨ ᱚᱱᱟ ᱵᱟᱹᱭᱥᱟᱹᱠᱷ ᱨᱮᱢᱟ ᱞᱚᱜᱚᱱ ᱜᱮ ᱵᱟᱹᱱᱩᱜ᱾ ᱛᱤᱥᱮᱢ ᱵᱟᱯᱞᱟᱜᱼᱟ? ᱟᱪᱪᱷᱟ, ᱚᱱᱟ ᱠᱚᱫᱚ ᱡᱟᱦᱟᱸᱭᱮᱱ ᱜᱮ, ᱦᱟᱸᱰᱮ ᱯᱷᱩᱴᱵᱚᱞ ᱮᱱᱮᱡ ᱴᱟᱺᱰᱤ ᱨᱮ ᱜᱷᱟᱱᱴᱟ ᱛᱤᱸᱜᱤ ᱟᱠᱟᱫ ᱢᱮ᱾ ᱜᱷᱟᱱᱴᱟ ᱛᱤᱸᱜᱤ ᱟᱠᱟᱫ ᱢᱮᱭᱟ? ᱦᱮᱸ᱾ ᱚ, ᱱᱚᱰᱮᱢ ᱫᱩᱲᱩᱵ ᱠᱟᱱᱟ? ᱦᱮᱸ, ᱢᱟ ᱡᱤᱨᱟᱹᱜ ᱢᱮ᱾ ᱴᱷᱤᱠ᱾ ᱟᱨ ᱢᱟᱥᱟᱝ ᱵᱟᱝ ᱩᱛᱟᱹᱨᱟ ᱞᱮ? ᱮᱭ, ᱢᱟᱥᱟᱝ ᱮ ᱢᱮᱱᱫᱟ ᱵᱟᱹᱧ ᱪᱟᱞᱟᱜᱼᱟ, ᱩᱱᱤ ᱢᱮᱱᱫᱟ ᱚᱲᱟᱜ ᱥᱮᱫ ᱠᱟᱢ ᱢᱮᱱᱟᱜ ᱛᱤᱧᱟ᱾ ᱢᱮᱱᱫᱟ ᱫᱩ ᱟᱢ ᱢᱚᱛᱚ ᱜᱮ ᱪᱟᱞᱟᱜ ᱢᱮ, ᱚᱸᱰᱮ ᱛᱟᱺᱜᱤ ᱠᱟᱜ ᱢᱮᱭᱟ᱾ ᱛᱚᱵᱮ ᱵᱟᱯᱞᱟ ᱫᱚᱢ ᱛᱤᱱᱟᱹᱜ ᱥᱟᱺᱜᱤᱧ ᱠᱮᱫ ᱛᱟᱞᱟᱝᱟ? ᱟᱨ ᱵᱟᱯᱞᱟ ᱪᱮᱫ ᱮᱢ ᱵᱟᱯᱞᱟᱜᱼᱟ ᱭᱟ? ᱵᱟᱯᱞᱟ ᱢᱟᱧ ᱢᱮᱱᱮᱫ ᱜᱮ ᱩᱥᱟᱹᱨᱟ ᱜᱮ, ᱤᱧ ᱦᱚᱸ ᱟᱹᱰᱤ ᱠᱚᱥᱴᱚ ᱦᱩᱭᱩᱜ ᱠᱟᱱᱟ ᱚᱲᱟᱜ ᱨᱮ᱾ ᱟᱯᱱᱟᱨ ᱛᱮ ᱡᱚᱜᱽ ᱢᱮ, ᱫᱟᱠᱟᱭ ᱢᱮ, ᱪᱮᱫ ᱮᱢ ᱢᱮᱱᱟ? ᱟᱨ ᱱᱚᱛᱮ ᱵᱟᱯᱞᱟ ᱨᱮᱱᱟᱜ ᱴᱟᱭᱤᱢ ᱜᱮ ᱵᱟᱝ ᱧᱟᱢᱚᱜ ᱠᱟᱱ᱾ ᱟᱨ ᱛᱤᱱᱟᱹᱜ ᱴᱟᱭᱤᱢ ᱮᱢ ᱧᱟᱢᱟ? ᱦᱟᱱᱮ ᱟᱜᱷᱟᱲ ᱨᱮᱯᱮ ᱡᱚᱢ ᱧᱩ ᱠᱟᱱᱟ, ᱟᱨ ᱯᱷᱟᱹᱜᱩᱱ ᱯᱟᱨᱚᱢᱱᱟ, ᱪᱟᱹᱛ ᱯᱟᱨᱚᱢᱱᱟ, ᱱᱚᱜᱼᱚᱭ ᱵᱟᱹᱭᱥᱟᱹᱠᱷ ᱦᱟᱸᱜ ᱟᱫᱷᱟ ᱪᱟᱵᱟᱜ ᱞᱟᱹᱜᱤᱫᱚᱜ ᱠᱟᱱᱟ᱾ ᱚᱱᱟ ᱢᱟ ᱴᱷᱤᱠ ᱜᱮᱢ ᱢᱮᱱᱫᱟ, ᱢᱮᱱᱠᱷᱟᱱ ᱴᱟᱭᱤᱢ ᱧᱟᱢᱚᱜᱼᱟ ᱛᱚᱵᱮ ᱛᱚ, ᱴᱟᱭᱤᱢ ᱜᱮ ᱵᱟᱝ ᱧᱟᱢᱚᱜ ᱠᱟᱱ ᱠᱷᱟᱡ ᱫᱚ ᱤᱧ ᱦᱚᱸᱢ ᱧᱮᱞᱤᱧ ᱠᱟᱹᱱᱟᱹᱧ ᱜᱚᱥᱚ ᱢᱚᱥᱚ ᱪᱟᱵᱟᱭᱮᱱᱟ ᱵᱟᱯᱞᱟ ᱛᱟᱺᱜᱤ ᱛᱮ᱾ ᱟᱨ ᱚᱠᱟᱴᱟᱜ ᱴᱟᱭᱤᱢ ᱠᱷᱚᱡᱚᱜ ᱠᱟᱱᱟ ᱤᱧ ᱫᱚ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱮᱭᱟ, ᱦᱟᱱᱮ ᱯᱷᱟᱹᱜᱩᱱ ᱨᱮ᱾ ᱦᱳᱭ᱾ ᱯᱷᱟᱹᱜᱩᱱ ᱨᱮᱢᱟ ᱚᱱᱮ ᱥᱤᱵᱨᱟᱛᱨᱤ ᱵᱟᱝ ᱯᱟᱨᱚᱢ ᱠᱟᱱ ᱛᱟᱦᱮᱸᱫ? ᱥᱤᱵᱨᱟᱛᱨᱤ ᱛᱟᱦᱮᱸ ᱠᱟᱱᱟ 27 ᱯᱷᱟᱹᱜᱩᱱ ᱨᱮ, ᱥᱤᱵᱨᱟᱛᱨᱤ ᱯᱟᱨᱚᱢ ᱱᱟ, ᱚᱱᱟ ᱛᱟᱭᱚᱢ ᱠᱚ ᱢᱮᱱᱫᱟ ᱢᱤᱫ ᱫᱤᱱ ᱞᱚᱜᱚᱱ, 29 ᱯᱷᱟᱹᱜᱩᱱ ᱨᱮ, ᱟᱨ ᱞᱚᱜᱚᱱ ᱜᱮ ᱵᱟᱹᱱᱩᱜ, ᱵᱟᱠᱷᱟᱱ ᱢᱟ ᱪᱟᱵᱟᱭᱮᱱ᱾ ᱟᱨ ᱪᱟᱹᱛ ᱨᱮᱢᱟ ᱤᱧ ᱢᱟ ᱞᱟᱹᱴᱩ ᱵᱚᱭᱦᱟ ᱠᱟᱹᱱᱟᱹᱧ, ᱪᱤᱠᱟ ᱵᱟᱯᱞᱟᱜ? ᱦᱮᱸ, ᱪᱟᱹᱛ ᱨᱮᱫᱚ ᱞᱟᱹᱴᱩ ᱵᱚᱭᱦᱟ ᱫᱚ ᱵᱟᱢ ᱵᱟᱯᱞᱟ ᱫᱟᱲᱮᱭᱟᱜᱼᱟ, ᱚᱱᱟ ᱫᱚᱧ ᱢᱟᱱᱟᱣ ᱠᱮᱫ ᱛᱟᱢᱟ᱾ ᱟᱨ ᱱᱚᱣᱟ ᱵᱟᱹᱭᱥᱟᱹᱠᱷ ᱨᱮᱫᱚ ᱛᱚᱵᱮ? ᱵᱟᱹᱭᱥᱟᱹᱠᱷ ᱨᱮᱦᱚᱸ ᱞᱚᱜᱚᱱ ᱜᱮ ᱵᱟᱹᱱᱩᱜ, ᱟᱨ ᱞᱚᱜᱚᱱ ᱛᱟᱦᱮᱸ ᱠᱟᱱᱟ 13-14 ᱵᱟᱹᱭᱥᱟᱹᱠᱷ, ᱩᱱ ᱦᱤᱞᱳᱜ ᱢᱟ ᱰᱚᱢ ᱜᱮ ᱵᱟᱞᱮ ᱧᱟᱢ ᱞᱮᱫ᱾ ᱜᱚᱴᱟ ᱤᱧ ᱵᱟᱵᱟᱭ ᱫᱟᱬᱟ ᱠᱮᱫᱟ ᱦᱟᱱᱛᱮ, ᱜᱚᱴᱟ ᱦᱟᱱᱟ ᱨᱟᱹᱱᱤᱰᱤ ᱥᱮᱫ ᱞᱮᱠᱟᱛᱮ, ᱨᱟᱹᱱᱤᱰᱤ ᱨᱮᱱ ᱰᱚᱢ ᱦᱚᱸ ᱦᱟᱱᱮ ᱵᱤᱨᱟᱹᱡᱽᱡᱤ ᱨᱮᱠᱚ ᱯᱷᱟᱸᱥᱟᱣ, ᱟᱨ ᱦᱟᱱᱮ ᱯᱮᱲᱟ ᱚᱲᱟᱜ ᱢᱟᱢᱟ ᱛᱟᱠᱚ ᱴᱷᱮᱱ ᱦᱚᱸ ᱵᱟᱯᱞᱟ᱾ ᱟᱫᱚ ᱪᱮᱠᱟ ᱵᱟᱯᱞᱟᱜᱼᱟ? ᱚᱱᱟ ᱚᱱᱠᱟᱛᱮ ᱱᱚᱝᱠᱟ ᱱᱚᱝᱠᱟ ᱯᱟᱨᱚᱢ ᱪᱟᱞᱟᱣ ᱮᱱᱟ ᱴᱟᱭᱤᱢ᱾ ᱟᱨ ᱪᱮᱠᱟ ᱵᱟᱯᱞᱟᱜᱼᱟ? ᱱᱚᱣᱟ ᱵᱟᱹᱭᱥᱟᱹᱠᱷ ᱨᱮᱦᱚᱸ ᱵᱟᱯᱞᱟ ᱫᱚ ᱦᱩᱭᱩᱜ ᱛᱟᱢᱟ᱾ ᱟᱫᱚ ᱛᱤᱥ ᱪᱚ ᱵᱟᱯᱞᱟ ᱦᱩᱭᱩᱜᱼᱟ᱾ ᱱᱮᱥ ᱫᱚ ᱠᱚ ᱵᱟᱲᱟᱭ ᱪᱮ ᱵᱟᱠᱚ ᱵᱟᱯᱞᱟᱧᱟ ᱪᱮᱫ, ᱱᱮᱥ ᱫᱚ ᱵᱟᱯᱞᱟ ᱫᱚ ᱵᱟᱝ᱾ ᱮᱱᱛᱮ ᱟᱥᱟᱲ ᱨᱮᱢᱟ ᱠᱟᱹᱢᱤ᱾ ᱦᱮᱸ, ᱴᱷᱤᱠ ᱠᱟᱛᱷᱟ ᱢᱮᱱ ᱠᱟᱫᱟ᱾ ᱱᱚᱣᱟ ᱟᱥᱟᱲ ᱨᱮᱫᱚ ᱵᱟᱢ ᱵᱟᱯᱞᱟ ᱫᱟᱲᱮᱭᱟᱜᱼᱟ, ᱫᱟᱜ ᱡᱟᱹᱯᱩᱫ ᱫᱤᱱ ᱠᱟᱱᱟ, ᱮᱨ ᱟᱯᱷᱚᱨ ᱫᱤᱱ ᱠᱟᱱᱟ, ᱫᱟᱜ ᱜᱮᱭᱟᱭ᱾ ᱟᱨ ᱡᱩᱫᱤ ᱫᱟᱜ ᱛᱟᱠ ᱨᱮᱢ ᱵᱟᱯᱞᱟᱜᱼᱟ ᱦᱟᱸᱜ, ᱫᱟᱜᱟᱭ᱾ ᱟᱨ ᱩᱯᱤ ᱠᱚ ᱦᱮᱡ ᱞᱮᱱᱠᱷᱟᱱ ᱦᱟᱱᱮ ᱫᱟᱠᱟ ᱪᱮᱛᱟᱱ ᱨᱮᱠᱚ᱾ ᱦᱮᱸ, ᱴᱷᱤᱠ ᱜᱮ ᱢᱮᱱᱫᱟ᱾ ᱛᱟᱦᱞᱮ ᱟᱹᱰᱤ ᱢᱩᱥᱠᱤᱞ ᱫᱚᱭᱟ ᱵᱟᱯᱞᱟ, ᱪᱤᱠᱟ ᱵᱟᱯᱞᱟᱜ ᱟᱹᱧ ᱱᱚᱝᱠᱟ ᱛᱮᱫᱚ? ᱞᱚᱜᱚᱱ ᱵᱟᱝ, ᱟᱨ ᱦᱟᱱᱟ ᱱᱚᱣᱟ ᱮᱴᱠᱮᱴᱚᱬᱮ, ᱟᱨᱦᱚᱸ ᱯᱚᱭᱥᱟ ᱠᱷᱚᱨᱪᱟᱜ ᱠᱟᱱᱟ ᱦᱟᱱᱛᱮ ᱱᱟᱛᱮ᱾ ᱮᱭᱟ ᱨᱟᱭᱢᱚᱛ, ᱟᱢ ᱫᱚ ᱰᱷᱮᱨᱮᱢ ᱵᱚᱠᱟ ᱜᱮᱭᱟ᱾ ᱤᱱᱟᱹ ᱫᱚ ᱪᱮᱫ ᱮᱢ ᱯᱤᱪᱷᱟ ᱵᱟᱲᱟᱭᱮᱫᱟ? ᱥᱤᱵᱨᱟᱹᱛ ᱞᱚᱜᱚᱱ, ᱟᱢ ᱫᱚ ᱡᱟᱦᱟᱸ ᱛᱤᱥ ᱵᱟᱯᱞᱟ ᱢᱚᱱᱮ ᱢᱮᱱᱟᱜ ᱛᱟᱢᱟ, ᱩᱱ ᱦᱤᱞᱳᱜ ᱜᱮ ᱵᱟᱯᱞᱟᱜ ᱢᱮ᱾ ᱠᱚᱴᱷᱤᱱ ᱦᱚᱲ ᱠᱟᱱᱟᱢ, ᱥᱤᱵᱨᱟᱹᱛ ᱵᱟᱹᱧ ᱯᱤᱪᱷᱟᱭ? ᱥᱤᱵᱨᱟᱹᱛ ᱠᱷᱚᱱ ᱞᱟᱦᱟ ᱨᱮᱢ ᱵᱟᱯᱞᱟᱜ ᱠᱟᱱᱟ᱾ ᱪᱤᱠᱟᱹᱛᱮ ᱵᱟᱢ ᱵᱟᱯᱞᱟᱜᱼᱟ? ᱥᱤᱵᱨᱟᱹᱛ ᱠᱷᱚᱱ ᱞᱟᱦᱟ ᱨᱮᱫᱚ ᱪᱤᱠᱟᱹ ᱞᱟᱹᱜᱤᱫ ᱵᱟᱯᱞᱟᱜᱼᱟ? ᱥᱤᱵᱨᱟᱹᱛ ᱵᱟᱯᱞᱟ ᱵᱟᱝ ᱦᱩᱭᱩᱜᱼᱟ, ᱚᱱᱟ ᱠᱷᱚᱱ ᱞᱟᱦᱟ ᱨᱮᱢ ᱵᱟᱯᱞᱟ ᱦᱚᱪᱚᱧᱟ᱾ ᱮ ᱨᱟᱭᱢᱚᱛ, ᱥᱤᱵᱨᱟᱹᱛ ᱵᱟᱯᱞᱟ ᱛᱟᱭᱱᱚᱢ ᱮᱢ ᱵᱟᱯᱞᱟ, ᱚᱱᱟ ᱠᱟᱛᱷᱟ ᱫᱚ ᱚᱠᱚᱭ ᱞᱟᱹᱭ ᱠᱟᱜ ᱢᱮᱭᱟ ᱟᱢ ᱫᱚ? ᱵᱚᱞᱮ ᱟᱢ ᱫᱚ ᱥᱤᱵᱨᱟᱹᱛ ᱵᱟᱯᱞᱟ ᱛᱟᱭᱱᱚᱢ ᱜᱮ ᱵᱟᱯᱞᱟ ᱦᱩᱭᱩᱜ ᱛᱟᱢᱟ? ᱚᱠᱚᱭ ᱞᱟᱹᱭᱟᱹᱧᱟ? ᱫᱩᱱᱤᱭᱟᱹ ᱨᱮᱠᱚ ᱵᱟᱯᱞᱟᱜ ᱠᱟᱱ, ᱥᱤᱵᱨᱟᱹᱛ ᱠᱷᱚᱱ ᱞᱟᱦᱟ ᱨᱮᱫᱚ ᱠᱚ ᱵᱟᱯᱞᱟᱜ ᱠᱟᱱᱟ᱾ ᱫᱩᱱᱤᱭᱟᱹ ᱨᱮᱫᱚ ᱡᱟᱦᱟᱸ ᱞᱮᱠᱟ ᱠᱚ ᱵᱟᱯᱞᱟᱜ ᱠᱟᱱ, ᱟᱢ ᱫᱚ ᱥᱤᱵᱨᱟᱹᱛ ᱠᱚ ᱪᱮᱫ ᱮᱢ ᱯᱤᱪᱷᱟ ᱵᱟᱲᱟᱭᱮᱫᱟ? ᱥᱤᱵᱨᱟᱹᱛ ᱵᱟᱹᱧ ᱯᱤᱪᱷᱟᱭᱟ, ᱛᱚᱵᱮ ᱪᱮᱫ ᱤᱧ ᱯᱤᱪᱷᱟᱭᱟ? ᱟᱯᱮ ᱵᱟᱦᱟ ᱯᱮ ᱵᱚᱸᱜᱟᱭᱮᱱᱟ? ᱵᱟᱦᱟ? ᱦᱮᱸ? ᱵᱟᱦᱟ ᱢᱟ ᱯᱩᱭᱞᱩ ᱯᱷᱟᱹᱜᱩᱱ ᱨᱮᱜᱮ ᱞᱮ ᱵᱚᱸᱜᱟ ᱟᱠᱟᱫ᱾ ᱮᱭᱟ ᱨᱟᱭᱢᱚᱛ, ᱚᱱᱮ ᱪᱚ ᱟᱭᱢᱟ ᱴᱟᱭᱤᱢ ᱮᱢ ᱧᱟᱢ ᱞᱮᱫᱟ ᱵᱟᱯᱞᱟᱜ ᱨᱮᱭᱟᱜ᱾ ᱫᱤᱠᱩ ᱫᱚ ᱥᱤᱵᱨᱟᱹᱛ ᱯᱩᱡᱟᱹ ᱠᱮ ᱵᱟᱫ ᱠᱚ ᱵᱟᱯᱞᱟᱜᱼᱟ, ᱟᱨ ᱟᱵᱚ ᱫᱚ ᱵᱟᱦᱟ ᱵᱚᱱ ᱯᱩᱡᱟᱹ ᱞᱮᱱᱠᱷᱟᱱ ᱜᱮ ᱚᱱᱟ ᱯᱩᱡᱟᱹ ᱠᱮ ᱵᱟᱫ ᱜᱮ ᱟᱢ ᱫᱚ ᱵᱟᱯᱞᱟᱜ ᱢᱮ, ᱨᱟᱡᱟᱱ ᱵᱟᱡᱟ, ᱠᱳᱭ ᱫᱤᱠᱠᱟᱛ ᱵᱟᱹᱱᱩᱜ ᱛᱟᱢᱟ ᱟᱢ᱾ ᱵᱟᱦᱟ ᱯᱩᱡᱟᱹ ᱵᱟᱫ? ᱦᱳᱭ᱾ ᱪᱤᱠᱟᱹᱛᱮ ᱚᱱᱟ ᱫᱚ ᱵᱟᱦᱟ ᱯᱩᱡᱟᱹ ᱵᱟᱫ? ᱵᱟᱦᱟ ᱯᱩᱡᱟᱹ ᱨᱮᱢ ᱥᱮᱴᱮᱨ ᱞᱮᱱ ᱜᱮᱭᱟ ᱥᱮ? ᱦᱮᱸ, ᱥᱮᱴᱮᱨ ᱞᱮᱱ ᱜᱤᱧ, ᱪᱟᱞᱟᱣ ᱞᱮᱱ ᱜᱤᱧ ᱡᱟᱦᱮᱨ ᱛᱮ᱾ ᱛᱚᱵᱮ ᱚᱸᱰᱮᱱᱟᱜ ᱥᱚᱵ ᱠᱟᱹᱢᱤ ᱟᱢᱮᱢ ᱧᱮᱞ ᱞᱮᱫ ᱜᱮ? ᱦᱮᱸ, ᱧᱮᱞ ᱞᱮᱫ ᱜᱮ᱾ ᱟᱵᱚ ᱡᱟᱦᱮᱨ ᱛᱷᱟᱱ ᱨᱮ ᱚᱸᱰᱮ ᱢᱟᱰᱣᱟ ᱞᱮᱫᱟ ᱵᱚᱱ ᱥᱮ? ᱦᱮᱸ, ᱢᱟᱰᱣᱟ, ᱟᱞᱮ ᱜᱮ ᱢᱟᱞᱮ ᱢᱟᱰᱣᱟ ᱞᱮᱫ᱾ ᱩᱱᱤ ᱥᱩᱨᱩᱡ ᱛᱟᱞᱮ ᱞᱮ ᱢᱟᱰᱣᱟ ᱞᱮᱫᱟ᱾ ᱦᱳᱭ, ᱵᱟᱥ, ᱚᱱᱮ ᱚᱱᱟᱜᱮ ᱟᱵᱚᱣᱟᱜ ᱫᱚ ᱟᱹᱰᱤ ᱢᱟᱨᱟᱝ ᱯᱩᱡᱟᱹ ᱠᱟᱱ ᱛᱟᱵᱚᱱᱟ ᱚᱱᱟ ᱫᱚ᱾ ᱚᱸᱰᱮ ᱢᱟᱰᱣᱟ ᱞᱮᱠᱷᱟᱱ ᱜᱮ ᱟᱢ ᱫᱚ ᱚᱲᱟᱜ ᱨᱮᱦᱚᱸ ᱢᱟᱰᱣᱟ ᱫᱟᱲᱮᱭᱟᱜᱼᱟ᱾ ᱟᱪᱪᱷᱟ, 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 ᱟᱪᱪᱷᱟ᱾ ᱦᱳᱭ᱾ ᱚ, ᱚᱱᱟ ᱛᱮᱜᱮ ᱚᱸᱰᱮ ᱫᱚᱠᱚ ᱢᱟᱰᱣᱟᱭᱟ? ᱦᱳᱭ, ᱚᱱᱟ ᱠᱟᱱ ᱜᱮᱭᱟ᱾ ᱟᱪᱪᱷᱟ, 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 ᱟᱪᱪᱷᱟ᱾ ᱟᱨ ᱱᱟᱭᱠᱮ ᱦᱚᱸ ᱱᱟᱣᱟ ᱥᱟᱠᱟᱢ ᱨᱮ ᱵᱟᱭ ᱪᱚᱰᱚᱨ ᱞᱮᱠᱷᱟᱱ ᱟᱢ ᱱᱟᱣᱟ ᱯᱟᱛᱲᱟ ᱫᱟᱠᱟ ᱵᱟᱢ ᱡᱚᱢ ᱫᱟᱲᱮᱭᱟᱜᱼᱟ᱾ ᱟᱨ ᱱᱟᱣᱟ ᱥᱟᱠᱟᱢ ᱛᱮ ᱟᱢ ᱡᱟᱦᱟᱸ ᱦᱟᱺᱰᱤ ᱵᱟᱢ ᱪᱚᱰᱚᱨ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱚ, ᱚᱱᱟ ᱛᱮᱜᱮ ᱵᱟᱦᱟ ᱫᱚᱠᱚ ᱢᱮᱛᱟᱜ ᱠᱟᱱᱟ ᱵᱟᱝ? ᱦᱳᱭ, ᱦᱳᱭ, ᱚᱱᱟᱛᱮ ᱚᱲᱟᱜ ᱚᱲᱟᱜ ᱩᱱ ᱦᱤᱞᱳᱜ ᱫᱚᱠᱚ ᱱᱟᱭᱠᱮ ᱵᱟᱵᱟ ᱚᱲᱟᱜ ᱚᱲᱟᱜ ᱜᱚᱜᱚ ᱦᱚᱲ ᱜᱚᱪᱷᱟ ᱨᱮ ᱟᱛᱟᱝ ᱠᱟᱛᱮ ᱚᱲᱟᱜ ᱠᱚ ᱟᱫᱮᱨᱟ᱾ ᱳ ᱦᱳ ᱦᱳ ᱦᱳ᱾ ᱳ, ᱚᱱᱟ ᱛᱮᱜᱮ ᱩᱱᱨᱮ ᱢᱤᱫᱴᱮᱱ ᱤᱭᱟᱹ ᱢᱤᱛᱟᱹᱧ ᱠᱟᱱ ᱛᱟᱦᱮᱸ, ᱩᱱᱤ ᱥᱚᱢᱟᱡᱽ ᱜᱟᱹᱠᱷᱩᱲᱤᱭᱟᱹ, ᱩᱱᱤ ᱡᱟᱢᱛᱚᱲᱟ ᱨᱮᱱ᱾ ᱦᱳᱭ᱾ ᱚᱱᱮ ᱢᱤᱫ ᱫᱚᱢ ᱞᱮ ᱪᱟᱞᱟᱣ ᱞᱮᱱᱟ᱾ ᱦᱮᱸ᱾ ᱩᱱᱤ ᱫᱚᱭ ᱢᱮᱱᱮᱫ ᱛᱟᱦᱮᱱᱟ, ᱵᱚᱞᱮ ᱚᱱᱟ ᱠᱩᱲᱤ ᱜᱤᱫᱽᱨᱟᱹ ᱫᱚ ᱚᱱᱟ ᱱᱟᱭᱠᱮ ᱵᱟᱵᱟᱭ ᱟᱹᱜᱩ ᱠᱚᱣᱟ ᱵᱟᱦᱟ, ᱦᱮᱸ᱾ ᱟᱨ ᱵᱟᱦᱟ ᱚᱱᱟᱭ ᱮᱢᱟ ᱠᱚᱣᱟ᱾ ᱦᱮᱸ᱾ ᱛᱚᱵᱮ ᱩᱱᱠᱩ ᱫᱚ ᱵᱚᱞᱮ ᱚᱱᱟᱜᱮ ᱟᱫᱮᱥᱮ ᱮᱢᱟ ᱠᱚ ᱠᱟᱱᱟ, ᱵᱚᱞᱮ ᱟᱯᱮ ᱫᱚᱯᱮ ᱵᱟᱯᱞᱟ ᱫᱟᱲᱮᱭᱟᱜᱼᱟ᱾ ᱦᱳᱭ, ᱚᱱᱟ ᱛᱮᱜᱮ ᱰᱟᱺᱜᱩᱣᱟᱹ ᱠᱩᱲᱤ ᱜᱮ ᱤᱭᱟᱹ ᱫᱚᱠᱚ, ᱵᱟᱦᱟ ᱫᱚᱠᱚ ᱤᱭᱟᱹᱭᱟ ᱥᱮ? ᱦᱳᱭ, ᱚᱱᱟ ᱜᱮᱠᱚ ᱢᱮᱛᱟᱜᱼᱟ᱾ ᱟᱛᱟᱝᱟ? ᱦᱮᱸ᱾ ᱟᱪᱪᱷᱟ, ᱟᱪᱪᱷᱟ, ᱟᱪᱪᱷᱟ᱾ ᱤᱱᱟᱹᱜ ᱵᱩᱡᱷᱟᱹᱣᱟᱱ ᱠᱚᱲᱟ ᱦᱚᱸ ᱱᱟᱥᱮᱭᱟᱜ ᱟᱹᱰᱤ ᱢᱟᱨᱟᱝ ᱵᱷᱩᱞ ᱠᱮᱜᱼᱟ ᱭᱟ᱾ ᱛᱟᱦᱞᱮ ᱛᱤᱥᱤᱧ ᱵᱟᱯᱞᱟᱜᱼᱟ? ᱱᱮᱥ ᱢᱟ ᱯᱟᱨᱚᱢ ᱜᱤᱰᱤᱭᱮᱱ᱾ ᱱᱚᱜᱼᱚᱭ ᱱᱤᱛ ᱦᱚᱸ ᱟᱭᱢᱟ ᱥᱚᱢᱚᱭ ᱢᱮᱱᱟᱜᱼᱟ᱾ ᱵᱟᱹᱭᱥᱟᱹᱠᱷ ᱜᱮ ᱦᱩᱭᱩᱜ ᱠᱟᱱᱟ, ᱱᱤᱛᱚᱝ ᱟᱭᱢᱟ ᱫᱤᱱ ᱢᱮᱱᱟᱜᱼᱟ᱾ ᱟᱢ ᱱᱤᱛᱚᱝ ᱱᱚᱣᱟ ᱵᱟᱹᱭᱥᱟᱹᱠᱷ ᱨᱮᱦᱚᱸ ᱵᱟᱯᱞᱟᱢ ᱯᱟᱨᱚᱢ ᱫᱟᱲᱮᱭᱟᱛᱟᱢᱟ᱾ ᱚᱱᱟ ᱢᱟ ᱴᱷᱤᱠ ᱜᱮ ᱢᱮᱱᱟ᱾ ᱟᱪᱪᱷᱟ, ᱚᱱᱟ ᱵᱟᱦᱟ ᱵᱟᱫ ᱟᱵᱚ ᱵᱚᱱ ᱵᱟᱯᱞᱟ ᱫᱟᱲᱮᱭᱟᱜᱼᱟ? ᱦᱳᱭ᱾ ᱦᱮᱸ? ᱦᱮᱸ᱾ ᱛᱟᱦᱞᱮ ᱚᱱᱟ ᱢᱟ ᱴᱷᱤᱠ ᱜᱮᱢ ᱢᱮᱱᱮᱫ, ᱢᱮᱱᱠᱷᱟᱱ ᱞᱚᱜᱚᱱ ᱵᱟᱹᱱᱩᱜ ᱭᱟ ᱱᱚᱛᱮ ᱭᱟ᱾ ᱢᱟᱱᱮ 13-14 ᱵᱟᱹᱭᱥᱟᱹᱠᱷ ᱵᱟᱫ ᱫᱚ ᱞᱚᱜᱚᱱ ᱜᱮ ᱵᱟᱹᱱᱩᱜᱼᱟ᱾ ᱛᱟᱦᱞᱮ? ᱟᱵᱚ ᱫᱚ ᱥᱤᱵᱨᱟᱹᱛ ᱟᱨ ᱞᱚᱜᱚᱱ ᱠᱚᱫᱚ ᱵᱟᱵᱚᱱ ᱯᱤᱪᱷᱟᱭᱟ᱾ ᱞᱚᱜᱚᱱ ᱦᱚᱸ ᱵᱟᱵᱚᱱ ᱯᱤᱪᱷᱟᱭᱟ? ᱵᱟ, ᱮᱠᱫᱚᱢ ᱵᱟ᱾ ᱟᱪᱪᱷᱟ, ᱟᱪᱪᱷᱟ, ᱟᱪᱪᱷᱟ᱾ ᱟᱵᱚ ᱫᱚ ᱡᱟᱦᱮᱨ ᱛᱷᱟᱱ ᱨᱮᱢ ᱢᱟᱰᱣᱟ ᱠᱮᱫᱟ, ᱵᱚᱸᱜᱟ ᱵᱩᱨᱩᱭᱮᱱᱟ, ᱚᱱᱟ ᱠᱮ ᱵᱟᱫ ᱜᱮ ᱟᱢ ᱫᱚ ᱥᱚᱵ ᱨᱮ ᱟᱢ ᱫᱚᱢ ᱠᱟᱹᱢᱤ ᱫᱟᱲᱮᱭᱟᱜᱼᱟ ᱵᱟᱯᱞᱟ ᱠᱚ᱾ ᱚ, ᱛᱚᱵᱮ ᱚᱱᱟ ᱡᱚᱱᱚᱢ, ᱡᱟᱦᱟᱸᱭᱟᱜ ᱡᱚᱱᱚᱢ, ᱡᱟᱦᱟᱸ ᱛᱤᱥ ᱡᱚᱱᱚᱢ ᱫᱤᱱ ᱠᱟᱱᱟ ᱚᱱᱟ? ᱦᱮᱸ, ᱚᱱᱟ ᱡᱚᱱᱚᱢ ᱫᱤᱱ ᱛᱮ ᱵᱟᱫ ᱠᱟᱛᱟᱭ ᱢᱮ ᱢᱤᱫ ᱫᱤᱱ᱾ ᱟᱪᱪᱷᱟ, ᱟᱪᱪᱷᱟ, ᱟᱪᱪᱷᱟ᱾ ᱚᱱᱟ ᱡᱚᱱᱚᱢ ᱫᱤᱱ ᱛᱮᱧ ᱵᱟᱫ ᱠᱟᱜᱼᱟ᱾ ᱦᱮᱸ᱾ ᱟᱨ ᱡᱚᱱᱚᱢ ᱫᱤᱱ ᱵᱟᱫ ᱠᱟᱛᱮ ᱜᱚᱴᱟ ᱵᱟᱹᱭᱥᱟᱹᱠᱷ ᱤᱧ ᱵᱟᱯᱞᱟ ᱫᱟᱲᱮᱭᱟᱜᱼᱟ? ᱦᱮᱸ, ᱜᱚᱴᱟ ᱵᱟᱹᱭᱥᱟᱹᱠᱷ ᱵᱟᱯᱞᱟ ᱫᱟᱲᱮᱭᱟᱜ ᱢᱮ ᱮᱠᱫᱚᱢ᱾ ᱟᱨ ᱜᱚᱴᱟ ᱯᱷᱟᱹᱜᱩᱱᱤᱧ ᱵᱟᱯᱞᱟ ᱫᱟᱲᱮᱭᱟᱜᱼᱟ? ᱦᱮᱸ᱾ ᱵᱟᱦᱟ ᱯᱟᱨᱚᱢ ᱞᱮᱱᱠᱷᱟᱱ? ᱦᱮᱸ, ᱮᱠᱫᱚᱢ᱾ ᱵᱟᱦᱟ ᱯᱟᱨᱚᱢ ᱱᱟ, ᱟᱢ ᱫᱚ ᱵᱟᱯᱞᱟ ᱢᱮ᱾ ᱟᱨ ᱥᱤᱵᱨᱟᱹᱛ ᱡᱩᱫᱤ ᱵᱟᱝ ᱯᱟᱨᱚᱢ ᱠᱟᱱᱟ ᱛᱚᱵᱮ? ᱚᱱᱟ ᱥᱟᱞᱟᱜ ᱫᱚ ᱠᱳᱭ ᱟᱵᱚᱣᱟᱜ ᱤᱭᱟᱹ ᱜᱮ, ᱛᱟᱞᱩᱠ ᱜᱮ ᱵᱟᱹᱱᱩᱜ᱾ ᱛᱟᱞᱩᱠ ᱜᱮ ᱵᱟᱹᱱᱩᱜ ᱛᱟᱵᱚ ᱟᱵᱚᱣᱟᱜ ᱫᱚ᱾ ᱚᱱᱟ ᱥᱟᱞᱟᱜ ᱢᱟᱱᱮ ᱨᱤᱞᱮᱥᱚᱱ ᱤᱭᱟᱹ ᱜᱮ ᱵᱟᱹᱱᱩᱜ ᱛᱟᱵᱚᱱᱟ ᱟᱵᱚ᱾ ᱦᱮᱸ᱾ ᱢᱟᱱᱮ ᱤᱭᱟᱹ ᱥᱟᱞᱟᱜ ᱫᱚ, ᱦᱮᱸ᱾ ᱥᱤᱵᱨᱟᱹᱛ ᱥᱟᱞᱟᱜ ᱫᱚ᱾ ᱦᱮᱸ᱾ ᱛᱟᱦᱞᱮ ᱩᱱᱟᱹᱜ ᱫᱤᱥᱚᱢ ᱨᱮᱱ ᱦᱚᱲ ᱛᱚᱵᱮ ᱱᱚᱣᱟ ᱫᱚ ᱪᱮᱫ ᱠᱚ ᱪᱮᱠᱟᱭᱮᱫᱟ? ᱫᱤᱥᱚᱢ ᱨᱮᱱ ᱦᱚᱲ ᱮᱠᱫᱚᱢ ᱚᱱᱟ ᱟᱠᱟ ᱜᱮᱠᱚ ᱠᱟᱹᱢᱤᱭᱟ᱾ ᱩᱠᱩᱨ ᱜᱷᱟᱱᱴᱟ, ᱪᱮᱫ ᱮᱢ ᱪᱤᱠᱟᱹᱭᱮᱫᱟ? ᱱᱚᱜᱼᱚᱭ ᱠᱤᱛᱟᱹᱵ ᱛᱷᱚᱲᱟᱧ ᱧᱮᱞ ᱵᱟᱲᱟᱭᱮᱫᱟ᱾ ᱢᱟ ᱡᱤᱨᱟᱹᱜ ᱢᱮ ᱚᱸᱰᱮ ᱜᱮ᱾ ᱚᱠᱟ ᱥᱮᱫ ᱧᱩᱦᱩᱢ ᱧᱩᱦᱩᱢ ᱥᱮᱴᱮᱨᱮᱱ ᱫᱚ ᱤᱧ ᱥᱮᱫ᱾ ᱚ, ᱮᱱᱟᱱ ᱱᱚᱰᱮ ᱵᱚᱞ ᱴᱟᱺᱰᱤ ᱨᱮᱞᱟᱝ ᱜᱟᱞᱢᱟᱨᱟᱜ ᱠᱟᱱ ᱛᱟᱦᱮᱸ ᱥᱮ? ᱦᱮᱸ᱾ ᱟᱫᱚ ᱚᱱᱮ ᱜᱟᱞᱢᱟᱨᱟᱣ ᱛᱩᱞᱩᱡ ᱜᱮ ᱚᱱᱮ ᱫᱟᱜ ᱦᱮᱡ ᱮᱱ ᱛᱚ ᱚᱱᱮ ᱵᱟᱱᱟ ᱦᱚᱲ ᱞᱟᱝ ᱫᱟᱹᱲ ᱠᱮᱫ᱾ ᱦᱮᱸ, ᱦᱮᱸ᱾ ᱦᱮᱸ᱾ ᱚ, ᱚᱱᱟ ᱜᱟᱞᱢᱟᱨᱟᱣ ᱜᱮ ᱫᱤᱥᱟᱹ ᱠᱟᱛᱮᱢ ᱥᱮᱴᱮᱨ ᱠᱟᱱ ᱛᱟᱞᱟᱝᱟ᱾ ᱦᱮᱸ, ᱚᱱᱟ ᱜᱟᱞᱢᱟᱨᱟᱣ ᱜᱮ ᱵᱚᱞᱮ, ᱚᱱᱟ ᱚᱱᱠᱟᱢ ᱢᱮᱱᱮᱫ ᱛᱟᱦᱮᱱᱟ᱾ ᱟᱨ ᱟᱞᱮ ᱚᱲᱟᱜ ᱨᱮᱱ ᱦᱚᱸ ᱚᱱᱮ ᱚᱱᱠᱟ ᱪᱮᱫ ᱠᱚᱪᱚ ᱦᱟᱱᱟ ᱱᱚᱣᱟ, ᱟᱫᱚ ᱤᱧ ᱦᱚᱧ ᱛᱷᱟᱠᱟᱣ ᱪᱟᱵᱟᱣ ᱠᱟᱱᱟ ᱛᱟᱺᱜᱤ ᱛᱟᱺᱜᱤ ᱛᱮ᱾ ᱦᱮᱸ, ᱚᱱᱟ ᱢᱟ ᱠᱟᱱ ᱜᱮ᱾ ᱮᱱᱛᱮ ᱚᱱᱟ ᱟᱭᱢᱟ ᱠᱤᱪᱷᱩᱢ ᱞᱟᱹᱭ ᱫᱤᱧᱟ ᱤᱧ ᱦᱚᱸ᱾ ᱦᱮᱸ᱾ ᱟᱢ ᱛᱷᱚᱲᱟᱧ ᱞᱟᱹᱭ ᱵᱟᱲᱟᱣᱟᱫ ᱢᱮᱭᱟ ᱚᱱᱟ ᱠᱚ ᱵᱟᱠᱷᱨᱟ ᱛᱮᱜᱮ ᱵᱚᱞᱮ᱾ ᱟᱫᱚ ᱚᱱᱮ ᱪᱮᱫ ᱞᱟᱝ ᱜᱟᱞᱢᱟᱨᱟᱜ ᱠᱟᱱ ᱛᱟᱦᱮᱸ ᱦᱟᱸᱜ, ᱤᱭᱟᱹ ᱫᱚ ᱵᱟᱝ? ᱚᱱᱮᱢ ᱢᱮᱱᱮᱫ ᱠᱟᱱ ᱛᱟᱦᱮᱸ ᱵᱚᱞᱮ ᱫᱩᱱᱤᱭᱟᱹ ᱨᱮᱱ ᱫᱤᱠᱩ ᱢᱟᱠᱚ ᱵᱟᱯᱞᱟᱜ ᱠᱟᱱ ᱜᱮᱭᱟ ᱟᱨ ᱟᱵᱚ ᱪᱮᱫᱟᱜ ᱵᱟᱵᱚᱱ ᱵᱟᱯᱞᱟᱜ ᱠᱟᱱᱟ? ᱦᱮᱸ, ᱦᱮᱸ, ᱦᱮᱸ᱾ ᱟᱫᱚ ᱚᱱᱟᱜᱮ, ᱚᱱᱟᱧ ᱢᱮᱱᱮᱫ ᱛᱟᱦᱮᱸ ᱡᱮ ᱫᱤᱠᱩ ᱢᱟ ᱠᱚ ᱚᱱᱮ ᱥᱤᱵᱨᱟᱛᱨᱤ ᱵᱟᱫ ᱜᱮᱠᱚ ᱵᱟᱯᱞᱟᱜ ᱠᱟᱱ, ᱦᱚᱲ ᱦᱚᱸ ᱚᱱᱠᱟ ᱜᱮ ᱟᱭᱢᱟ ᱦᱚᱲᱟᱜ ᱚᱱᱠᱟ ᱜᱮ ᱠᱟᱛᱷᱟ ᱢᱮᱱᱟᱜᱼᱟ ᱡᱮ ᱥᱤᱵᱨᱟᱛᱨᱤ ᱵᱟᱫ ᱜᱮᱞᱮ ᱵᱟᱯᱞᱟᱜᱼᱟ᱾ ᱦᱮᱸ, ᱟᱫᱚ ᱯᱟᱥᱮᱡ ᱤᱧ ᱵᱟᱯᱞᱟᱜᱼᱟ, ᱟᱢᱮᱢ ᱢᱤᱛᱟᱹᱧ ᱠᱟᱱᱟ ᱵᱚᱞᱮ ᱥᱤᱵᱨᱟᱛᱨᱤ ᱠᱷᱚᱡ ᱞᱟᱦᱟ ᱥᱮ ᱮᱱᱛᱮ ᱡᱟᱦᱟᱸ ᱛᱤᱥ ᱜᱮ ᱵᱟᱯᱞᱟᱜ ᱢᱮ, ᱞᱚᱜᱚᱱ ᱛᱚᱜᱚᱱ ᱟᱞᱚᱢ ᱢᱟᱱᱟᱣ᱾ ᱯᱟᱥᱮᱡ ᱡᱟᱦᱟᱸᱭ ᱡᱟᱦᱟᱱᱟᱜ ᱠᱚ ᱢᱤᱛᱟᱹᱧ᱾ ᱚᱠᱚᱭ ᱦᱚᱸ ᱵᱟᱠᱚ ᱢᱮᱛᱟᱢᱟ, ᱟᱢ ᱫᱚ ᱢᱤᱫ ᱢᱚᱱᱮᱛᱮ ᱵᱟᱯᱞᱟᱜ ᱢᱮ᱾ ᱡᱟᱦᱟᱸᱭ ᱫᱚᱠᱚ ᱢᱮᱱ ᱜᱮᱭᱟ ᱵᱚᱞᱮ ᱥᱤᱵᱨᱟᱛ ᱵᱮᱜᱚᱨ ᱵᱟᱯᱞᱟ ᱨᱮ ᱪᱟᱜ ᱮᱢ ᱵᱟᱯᱞᱟᱭᱮᱱᱟ? ᱟᱫᱚ ᱚᱱᱟ ᱠᱚᱫᱚ ᱟᱞᱚᱢ ᱫᱷᱮᱭᱟᱱᱟ ᱟᱢ ᱫᱚ᱾ ᱟᱢ ᱫᱚ ᱚᱱᱮᱧ ᱞᱟᱹᱭ ᱠᱮᱫᱟᱢ ᱛᱚ, ᱵᱟᱦᱟ ᱢᱟ ᱯᱮ ᱵᱚᱸᱜᱟᱭᱮᱱ ᱜᱮ᱾ ᱦᱮᱸ, ᱦᱮᱸ, ᱵᱟᱦᱟ ᱫᱚ᱾ ᱦᱮᱸ, ᱚᱱᱟ ᱠᱮ ᱵᱟᱫ ᱜᱮ ᱟᱢ ᱫᱚ ᱢᱟᱸᱰᱚᱜ ᱦᱮᱸ, ᱟᱫᱚ ᱱᱮᱥ ᱢᱟ ᱮᱱᱛᱮ ᱱᱮᱥ ᱫᱚ ᱮᱱᱛᱮ ᱱᱤᱛ ᱢᱟ 15 ᱵᱟᱹᱭᱥᱟᱹᱠᱷ ᱛᱚ, ᱥᱮ? ᱦᱮᱸ, ᱦᱮᱸ᱾ ᱛᱤᱱᱟᱹᱜ ᱵᱟᱹᱭᱥᱟᱹᱠᱷ? ᱦᱮᱸ, ᱛᱤᱦᱤᱧ ᱫᱚ 15᱾ ᱦᱮᱸ, ᱦᱮᱸ, ᱛᱤᱦᱤᱧ᱾ ᱦᱮᱸ, ᱟᱫᱚ ᱚᱱᱟ ᱞᱚᱜᱚᱱ ᱛᱚᱜᱚᱱ ᱵᱚᱞᱮ ᱵᱟᱝ ᱛᱟᱦᱮᱸ ᱠᱟᱱᱟ᱾ ᱟᱫᱚ ᱚᱱᱟᱜᱮ ᱤᱧ ᱵᱟᱵᱟᱭ ᱧᱮᱞ ᱦᱚᱪᱚ ᱞᱮᱫᱟ ᱩᱱᱤ ᱯᱚᱨᱤᱢᱚᱞ ᱢᱚᱱᱰᱚᱞ ᱴᱷᱮᱱ, ᱦᱮᱸ᱾ ᱦᱮᱸ᱾ ᱟᱫᱚ ᱩᱱᱤ ᱯᱚᱨᱤᱢᱚᱞ ᱢᱚᱱᱰᱚᱞᱮ ᱢᱮᱱ ᱠᱮᱫᱟ ᱵᱚᱞᱮ ᱵᱟᱹᱭᱥᱟᱹᱠᱷ ᱨᱮᱫᱚ ᱞᱚᱜᱚᱱ ᱜᱮ ᱵᱟᱹᱱᱩᱜᱼᱟ᱾ ᱟᱫᱚ ᱤᱧ ᱦᱚᱸ ᱪᱤᱱᱛᱟᱹ ᱫᱚᱧ ᱪᱤᱱᱛᱟᱹᱭᱮᱫ ᱜᱮᱭᱟ, ᱟᱫᱚ ᱛᱚᱵᱮ ᱟᱥᱟᱲ ᱨᱮᱧ ᱵᱟᱯᱞᱟᱜᱼᱟ, ᱟᱥᱟᱲ ᱨᱮ ᱟᱨᱦᱚᱸ ᱞᱚᱜᱚᱱ ᱢᱮᱱᱟᱜᱼᱟ ᱥᱮ ᱵᱟᱹᱱᱩᱜᱼᱟ, ᱟᱨᱦᱚᱸ ᱢᱩᱥᱠᱤᱞ᱾ ᱟᱢ ᱡᱚᱠᱷᱚᱱᱮᱢ ᱢᱮᱱᱫᱟ ᱡᱮ ᱢᱟᱱᱮ ᱟᱵᱚ ᱫᱚ ᱞᱚᱜᱚᱱ ᱛᱚᱜᱚᱱ ᱫᱚ ᱵᱟᱵᱚᱱ ᱧᱮᱞᱟ ᱟᱵᱚ ᱫᱚ, ᱛᱚᱵᱮ ᱫᱚ ᱴᱷᱤᱠ ᱜᱮᱭᱟ᱾ ᱥᱮ ᱡᱟᱦᱟᱸᱭ ᱡᱟᱦᱟᱱᱟᱜ ᱠᱚ ᱢᱤᱛᱟᱹᱧ ᱠᱷᱟᱡ ᱯᱟᱥᱮ? ᱟᱢ ᱫᱚ ᱦᱚᱲ ᱫᱚᱠᱚ ᱨᱚᱲ ᱜᱮᱭᱟ ᱤᱱᱟᱹᱜ ᱫᱚ᱾ ᱟᱵᱚ ᱫᱚᱵᱚᱱ ᱱᱤᱛ ᱫᱚᱵᱚᱱ ᱦᱮᱣᱟ ᱟᱹᱜᱩ ᱠᱟᱫᱟ, ᱫᱤᱠᱩᱣᱟᱜ ᱛᱮᱜᱮ ᱵᱚᱱ ᱱᱤᱛ ᱫᱚᱵᱚᱱ ᱪᱟᱞᱟᱣ ᱟᱹᱜᱩᱭᱮᱫᱟ᱾ ᱚᱱᱟ ᱠᱚᱫᱚ ᱟᱞᱚᱢ ᱧᱮᱞᱟ, ᱟᱢ ᱫᱚ ᱩᱱᱠᱩ ᱫᱚ ᱵᱟᱹᱜᱤ ᱛᱟᱠᱚ, ᱩᱱᱠᱩ ᱫᱚ ᱱᱤᱛ ᱫᱚ ᱩᱱᱠᱩᱣᱟᱜ ᱤᱭᱟᱹ ᱫᱚ ᱵᱟᱵᱚᱱ ᱪᱟᱞᱟᱜᱼᱟ᱾ ᱟᱢ ᱫᱚ ᱚᱱᱟ ᱠᱚᱫᱚ ᱱᱤᱛ ᱫᱚ ᱟᱯᱱᱟᱨᱟᱜ ᱧᱮᱞ ᱦᱩᱭᱩᱜᱼᱟ ᱱᱤᱛᱚᱝ᱾ ᱟᱨ ᱟᱢ ᱫᱚ ᱜᱟᱯᱟ ᱢᱮᱭᱟᱝ ᱜᱮ ᱨᱟᱭᱵᱟᱨᱤᱡ ᱢᱮᱛᱟᱭ ᱢᱮ, ᱦᱟᱺᱰᱤ ᱪᱟᱣᱞᱮ ᱥᱚᱝ ᱠᱟᱛᱮ ᱤᱫᱤᱭᱟ ᱦᱟᱸᱰᱮ᱾ ᱱᱚᱣᱟ ᱞᱟᱭᱤᱱ ᱦᱚᱸ ᱟᱪᱠᱟᱭ ᱫᱟᱹᱲ ᱜᱚᱫ ᱠᱮᱫᱟ᱾ ᱦᱮᱸ, ᱢᱟ ᱪᱤᱠᱟᱹᱭᱟᱢ, ᱞᱟᱭᱤᱱ ᱫᱚ ᱚᱱᱠᱟ ᱜᱮ᱾ ᱴᱟᱭᱤᱢ ᱦᱩᱭᱱᱟ᱾ ᱱᱚᱣᱟ ᱞᱟᱭᱤᱱ ᱟᱪᱠᱟ ᱟᱨᱦᱚᱸ ᱦᱮᱡ ᱜᱚᱫ ᱮᱱᱟ᱾ ᱱᱚᱣᱟ ᱞᱟᱭᱤᱱ ᱦᱚᱸ ᱚᱱᱠᱟ ᱜᱮ, ᱢᱟᱱᱮ ᱥᱟᱨᱟᱠᱷᱚᱱ ᱫᱚ ᱵᱟᱝ ᱛᱟᱦᱮᱱᱟ, ᱪᱟᱞᱟᱜ ᱦᱤᱡᱩᱜ ᱫᱟᱯᱟᱠ ᱫᱩᱯᱩᱠ᱾ ᱚᱱᱟ ᱡᱟᱛᱨᱟ ᱵᱟᱹᱛᱤ ᱞᱮᱠᱟ᱾ ᱡᱟᱛᱨᱟ ᱵᱟᱹᱛᱤ ᱞᱮᱠᱟ᱾ ᱟᱹᱰᱤ ᱢᱩᱥᱠᱤᱞ᱾ ᱟᱪᱪᱷᱟ, ᱚᱱᱟᱜᱤᱧ ᱢᱮᱱᱫᱟ ᱵᱚᱞᱮ, ᱛᱟᱦᱞᱮ ᱛᱚ ᱟᱢᱟᱜ ᱦᱚᱸ, ᱟᱢ ᱦᱚᱸᱢ ᱦᱟᱛᱟᱣ ᱟᱹᱜᱩ ᱠᱟᱫᱟ ᱟᱹᱰᱤ ᱫᱟᱢ ᱛᱮ᱾ ᱟᱹᱰᱤ ᱫᱟᱢ, ᱦᱮᱸ᱾ ᱤᱧᱟᱹᱜ ᱵᱟᱯᱞᱟ ᱨᱮ ᱫᱚᱱ ᱞᱟᱹᱜᱤᱫ ᱛᱮ᱾ ᱟᱪᱪᱷᱟ, ᱴᱷᱤᱠ ᱜᱮᱭᱟᱧ ᱜᱚᱴᱟᱭᱮᱫᱟ, ᱦᱮᱸ᱾ ᱚᱲᱟᱜ ᱨᱮ ᱡᱟᱦᱟᱱᱟᱜ ᱠᱚ ᱢᱤᱛᱟᱹᱧᱟ, ᱢᱮᱛᱟ ᱠᱚᱣᱟᱧ ᱤᱧ ᱫᱚᱧ ᱵᱟᱯᱞᱟᱜ ᱜᱮᱭᱟ᱾ ᱦᱮᱸ, ᱵᱟᱥ, ᱟᱢ ᱫᱚ ᱢᱮᱛᱟ ᱠᱚᱢ᱾ ᱡᱟᱦᱟᱸ ᱞᱮᱠᱟᱭ ᱫᱟᱹᱲ, ᱡᱟᱦᱟᱸ ᱞᱮᱠᱟᱭ ᱟᱨ ᱵᱟᱠᱷᱟᱡ ᱟᱹᱰᱤ ᱢᱩᱥᱠᱤᱞ ᱨᱮᱱᱟᱜ ᱟᱹᱰᱤ ᱠᱟᱛᱷᱟ᱾ ᱢᱩᱥᱠᱤᱞ᱾ ᱟᱹᱰᱤ ᱫᱤᱱ ᱠᱷᱚᱱ ᱱᱮᱰᱟ ᱱᱮᱰᱟ ᱛᱮ᱾ ᱱᱮᱥ ᱵᱟᱝ ᱠᱟᱞᱚᱢ, ᱢᱟᱱᱮ ᱫᱤᱱ ᱠᱟᱞᱚᱢ ᱢᱟ ᱞᱚᱠᱰᱟᱣᱩᱱ ᱞᱟᱜᱟᱣ ᱞᱮᱱᱟ ᱥᱮ᱾ ᱦᱮᱸ᱾ ᱫᱤᱱ ᱠᱟᱞᱚᱢ ᱨᱮᱜᱮ ᱥᱮ ᱧᱮᱞ ᱫᱚᱧ ᱧᱮᱞ ᱠᱟᱫᱮ ᱛᱟᱦᱮᱸᱫ᱾ ᱟᱪᱪᱷᱟ᱾ ᱤᱫᱤ ᱞᱮᱫᱤᱧᱟ ᱦᱟᱹᱱᱤ ᱜᱟᱹᱨᱵᱷᱟᱹ ᱦᱟᱲᱟᱢ᱾ ᱟᱪᱪᱷᱟ᱾ ᱜᱟᱹᱨᱵᱷᱟᱹ ᱦᱟᱲᱟᱢ ᱜᱮ ᱤᱫᱤ ᱞᱮᱫᱤᱧᱟ, ᱪᱮᱫ ᱞᱟᱸᱫᱟᱭᱮᱫᱟ? ᱜᱟᱹᱨᱵᱷᱟᱹ ᱦᱟᱲᱟᱢ ᱟᱹᱰᱤ ᱟᱭᱢᱟ ᱫᱤᱱ ᱠᱟᱞᱚᱢ ᱦᱟᱨᱮ ᱨᱟᱭᱵᱟᱨ ᱞᱮᱫᱟ, ᱢᱮᱱᱠᱷᱟᱱ ᱞᱚᱠᱰᱟᱣᱩᱱ ᱨᱮᱜᱮ ᱵᱮᱨᱵᱟᱫ ᱠᱮᱫᱮᱭᱟ᱾ ᱩᱱᱤ ᱮᱠᱫᱚᱢ ᱢᱟᱱᱮ ᱤᱭᱟᱹ ᱵᱟᱭ ᱛᱟᱦᱮᱸ ᱠᱟᱱᱟ, ᱩᱱᱤ ᱪᱤᱞᱤ ᱠᱚ ᱢᱮᱛᱟᱭᱟ? ᱯᱟᱱᱢᱩᱱᱤ᱾ ᱦᱮᱸ᱾ ᱯᱟᱱᱢᱩᱱᱤ᱾ ᱦᱮᱸ᱾ ᱩᱱᱤ ᱦᱚᱸ ᱨᱟᱭᱵᱟᱨ ᱟᱠᱟᱫᱮᱭᱟ᱾ ᱦᱮᱸ᱾ ᱟᱨ ᱵᱟᱭ ᱨᱟᱭᱵᱟᱨ ᱮᱫ ᱠᱚ ᱫᱤᱱ ᱠᱟᱞᱚᱢ᱾ ᱟᱨ ᱚᱠᱟᱴᱟᱜ ᱵᱟᱹᱧ ᱡᱩᱛ ᱞᱮᱱ ᱛᱟᱭᱟ᱾ ᱜᱮᱞ ᱪᱟᱵᱟ ᱠᱮᱫᱮᱭᱟ ᱞᱚᱠᱰᱟᱣᱩᱱ ᱨᱮᱜᱮ᱾ ᱨᱳᱡᱽᱜᱟᱨ ᱜᱮ ᱪᱟᱵᱟ ᱠᱮᱫ ᱛᱟᱭᱟ ᱵᱮᱪᱟᱨᱟ᱾ ᱨᱳᱡᱽᱜᱟᱨ ᱜᱮ ᱪᱟᱵᱟ᱾ ᱵᱟᱠᱷᱟᱡ ᱫᱚ ᱟᱭᱢᱟ ᱯᱚᱭᱥᱟᱜ ᱠᱟᱱ ᱛᱟᱦᱮᱱᱟ᱾ ᱟᱞᱮ ᱦᱚᱸ ᱮᱢ ᱫᱚᱞᱮ ᱮᱢ ᱠᱮᱫᱟ᱾ ᱚᱱᱟ ᱮᱢ ᱞᱮ ᱢᱮᱱᱮᱫ ᱛᱟᱦᱮᱸ, 5000 ᱜᱟᱱ ᱫᱚᱞᱮ ᱮᱢᱟ᱾ 5000 ᱵᱟᱵᱟ ᱨᱮ᱾ ᱵᱟ, ᱟᱫᱚ ᱩᱱᱟᱹᱜ ᱫᱚ ᱮᱢ ᱠᱮᱥ ᱟᱨ ᱦᱟᱱᱛᱮ ᱵᱟᱹᱦᱩ ᱛᱟᱠᱚ ᱥᱮᱫ ᱚᱱᱟᱜᱤᱧ ᱢᱮᱱᱫᱟ ᱵᱚᱞᱮ᱾ ᱛᱟᱦᱞᱮ ᱢᱟ ᱴᱷᱤᱠ ᱜᱮᱭᱟ, ᱟᱢ ᱫᱚᱱ ᱛᱟᱞᱟᱝ ᱢᱮ ᱮᱠᱫᱚᱢ᱾ ᱴᱷᱤᱠ ᱜᱮᱭᱟ᱾ ᱦᱮᱸ, ᱮᱠᱫᱚᱢ ᱫᱚᱱ ᱛᱟᱞᱟᱝ ᱢᱮ, ᱠᱳᱭ ᱫᱤᱠᱠᱟᱛ ᱵᱟᱹᱱᱩᱜᱼᱟ, ᱠᱳᱱᱳ ᱤᱭᱟᱹ ᱵᱟᱹᱱᱩᱜᱼᱟ, ᱫᱚᱱ ᱛᱟᱞᱟᱝ ᱢᱮ ᱮᱠᱫᱚᱢ᱾ ᱴᱷᱤᱠ ᱜᱮᱭᱟ, ᱟᱪᱪᱷᱟ ᱢᱟ ᱛᱚᱵᱮ᱾ ᱦᱮᱸ᱾ ᱴᱷᱤᱠ ᱜᱮᱭᱟ, ᱢᱟ ᱛᱚᱵᱮ᱾ ᱦᱮᱸ, ᱴᱷᱤᱠ ᱜᱮᱭᱟ, ᱢᱟ ᱟᱢ ᱦᱚᱸ ᱯᱟᱲᱦᱟᱜ ᱢᱮ᱾ ᱦᱮᱸ, ᱴᱷᱤᱠ ᱜᱮᱭᱟ᱾ ᱱᱩᱭ ᱨᱟᱭᱢᱟᱛ ᱢᱟᱭ ᱵᱩᱡᱷᱟᱹᱣ ᱠᱮᱫ, ᱡᱩᱫᱤ ᱱᱩᱭ ᱨᱟᱭᱢᱟᱛ ᱞᱮᱠᱟᱜᱮ ᱱᱚᱣᱟ ᱫᱤᱥᱚᱢ ᱨᱮᱱ ᱡᱚᱛᱚ ᱥᱟᱱᱛᱟᱲ ᱠᱚ ᱵᱩᱡᱽ ᱞᱮᱠᱷᱟᱱ, ᱥᱤᱵᱨᱟᱹᱛ ᱟᱨ ᱞᱚᱜᱚᱱ ᱯᱷᱚᱜᱚᱱ ᱵᱟᱠᱚ ᱧᱮᱞ ᱞᱮᱠᱷᱟᱱ, ᱯᱷᱟᱹᱜᱩᱱ ᱪᱟᱹᱛ ᱵᱟᱹᱭᱥᱟᱹᱠᱷ ᱟᱹᱰᱤ ᱱᱟᱯᱟᱭ ᱛᱮᱞᱮ ᱵᱟᱯᱞᱟ ᱠᱚᱜᱼᱟ᱾